456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱨᱳᱡᱽᱜᱟᱨ ᱢᱮᱞᱟ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱡᱩᱣᱟᱹᱱ ᱥᱟᱶᱛᱟ ᱜᱮ ᱧᱩᱢ ᱞᱮᱠᱟᱱᱟᱜ ᱮᱱᱮᱢ ᱫᱚᱠᱚ ᱫᱚᱦᱚᱭ ᱟᱹᱜᱩᱭᱮᱫᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱚᱱᱟ ᱢᱮᱞᱟ ᱠᱷᱚᱱ 71,000 ᱡᱩᱣᱟᱹᱱ ᱠᱚᱲᱟ ᱠᱩᱲᱤ ᱠᱚᱣᱟᱜ ᱛᱤᱨᱮ ᱵᱟᱦᱞᱤ ᱥᱟᱠᱟᱢ ᱮᱢ ᱪᱟᱞ ᱦᱩᱭᱮᱱᱟ᱾ ᱫᱤᱥᱚᱢ ᱨᱮᱭᱟᱜ 45 ᱜᱚᱴᱟᱝ ᱴᱷᱟᱶ ᱠᱷᱚᱱ ᱚᱱᱟ ᱵᱟᱦᱞᱤ ᱥᱟᱠᱟᱢ ᱫᱚ ᱡᱩᱣᱟᱹᱱ ᱠᱚᱲᱟ ᱠᱩᱲᱤ ᱠᱚᱣᱟᱜ ᱛᱤᱨᱮ ᱮᱢ ᱪᱟᱞ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱠᱚᱨᱢᱚᱡᱳᱜᱤ ᱯᱨᱟᱨᱚᱢᱵᱷ ᱧᱩᱢᱟᱱᱟᱜ ᱢᱚᱰᱤᱭᱩᱞ ᱨᱮᱭᱟᱜ ᱦᱚᱸᱭ ᱮᱛᱚᱦᱚᱵ ᱥᱟᱹᱜᱩᱱ ᱛᱚᱨᱟ ᱠᱮᱫᱼᱟ᱾ ᱚᱱᱟ ᱢᱚᱰᱤᱭᱩᱞ ᱨᱮᱫᱚ ᱡᱩᱫᱟᱹ ᱡᱩᱫᱟᱹ ᱥᱚᱨᱠᱟᱨᱤ ᱫᱚᱯᱛᱚᱨ ᱠᱚᱨᱮ ᱡᱩᱣᱟᱹᱱ ᱠᱚ ᱚᱱᱞᱟᱭᱤᱱ ᱛᱟᱞᱟᱛᱮ ᱳᱨᱤᱭᱮᱱᱴᱮᱥᱚᱱ ᱠᱳᱨᱥ ᱠᱚ ᱠᱚᱨᱟᱣ ᱫᱟᱲᱮᱭᱟᱜᱼᱟ᱾ ᱫᱤᱥᱚᱢ ᱨᱤᱱ ᱡᱩᱣᱟᱹᱱ ᱠᱚᱲᱟ ᱠᱩᱲᱤ ᱠᱚᱣᱟᱜ ᱠᱩᱠᱢᱩ ᱥᱟᱹᱨᱤ ᱦᱚᱪᱚᱭ ᱜᱮ ᱚᱱᱟ ᱨᱳᱡᱽᱜᱟᱨ ᱢᱮᱞᱟ ᱨᱮᱭᱟᱜ ᱢᱩᱲ ᱡᱚᱥ ᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱯᱟᱨᱚᱢᱮᱱ ᱤᱝᱨᱮᱡᱤ ᱚᱠᱴᱳᱵᱚᱨ ᱪᱟᱸᱫᱚ ᱨᱮᱦᱚᱸ 75,000 ᱡᱩᱣᱟᱹᱱ ᱠᱚᱲᱟ ᱠᱩᱲᱤ ᱠᱚᱣᱟᱜ ᱛᱤᱨᱮ ᱵᱟᱦᱟᱞᱤ ᱥᱟᱠᱟᱢ ᱫᱚ ᱮᱢ ᱦᱩᱭ ᱞᱮᱱ ᱛᱟᱦᱮᱸᱫ᱾ ᱨᱮᱞ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱥᱥᱤᱱᱤ ᱵᱳᱥᱱᱳᱭ ᱦᱚᱸ ᱛᱮᱦᱮᱧ ᱥᱮᱛᱟᱜ ᱨᱟᱡᱚᱥᱛᱷᱟᱱ ᱯᱚᱱᱚᱛ ᱨᱮᱭᱟᱜ ᱟᱡᱽᱢᱮᱨ ᱨᱮ ᱥᱟᱯᱲᱟᱣ ᱞᱮᱱ ᱨᱳᱡᱽᱜᱟᱨ ᱢᱮᱞᱟ ᱨᱮᱭ ᱥᱮᱞᱮᱫ ᱞᱮᱱᱟ᱾ ᱚᱸᱰᱮ ᱦᱚᱸ ᱛᱮᱦᱮᱧ 200 ᱡᱩᱣᱟᱹᱱ ᱠᱚᱲᱟ ᱠᱩᱲᱤ ᱠᱚᱣᱟᱜ ᱛᱤᱨᱮ ᱵᱟᱦᱟᱞᱤ ᱥᱟᱠᱟᱢ ᱮᱢ ᱪᱟᱞ ᱦᱩᱭ ᱟᱠᱟᱱᱟ᱾ ᱩᱱᱤ ᱫᱚ ᱟᱡᱽᱢᱮᱨ ᱥᱴᱮᱥᱚᱱ ᱨᱮᱭᱟᱜ ᱞᱳᱠᱳ ᱯᱷᱮᱠᱴᱚᱨᱤ ᱦᱚᱸᱭ ᱧᱮᱞ ᱟᱹᱪᱩᱨ ᱟᱠᱟᱫᱼᱟ᱾ ᱱᱚᱛᱮ ᱯᱚᱪᱷᱤᱢ ᱵᱟᱝᱞᱟ ᱯᱚᱱᱚᱛ ᱥᱤᱞᱤᱜᱩᱲᱤ ᱨᱮᱭᱟᱜ ᱨᱟᱫᱷᱟᱱᱚᱜᱚᱨ BSF camp ᱨᱮᱦᱚᱸ ᱢᱟᱱᱚᱛᱟᱱ ᱢᱟᱨᱟᱝ ᱢᱚᱱᱛᱨᱤ ᱫᱚ ᱵᱷᱟᱨᱪᱩᱣᱟᱞᱤ ᱨᱳᱡᱽᱜᱟᱨ ᱢᱮᱞᱟ ᱨᱮᱭᱟᱜ ᱮ ᱩᱰᱟᱹᱣ ᱥᱟᱹᱜᱩᱱ ᱟᱠᱟᱫᱼᱟ᱾ ᱥᱤᱞᱤᱜᱩᱲᱤ ᱨᱮᱭᱟᱜ BSF camp ᱨᱮ ᱠᱮᱱᱫᱨᱤᱭᱚ ᱢᱚᱱᱛᱨᱤ ᱢᱟᱱᱚᱛᱟᱱ ᱱᱤᱥᱤᱛ ᱯᱚᱨᱟᱢᱟᱱᱤᱠ ᱥᱮᱴᱮᱨ ᱛᱟᱦᱮᱸ ᱠᱟᱛᱮ ᱡᱩᱣᱟᱹᱱ ᱠᱚᱲᱟ ᱠᱩᱲᱤ ᱠᱚᱣᱟᱜ ᱛᱤᱨᱮ ᱵᱟᱦᱟᱞᱤ ᱥᱟᱠᱟᱢ ᱮ ᱪᱟᱞ ᱟᱠᱟᱣᱟᱫ ᱠᱚᱣᱟ᱾ ᱥᱤᱞᱤᱜᱩᱲᱤ ᱨᱮᱭᱟᱜ ᱠᱮᱢᱯ ᱠᱷᱚᱱ ᱞᱮᱠᱷᱟ ᱜᱩᱴ 768 ᱦᱚᱲᱟᱜ ᱛᱤᱨᱮ ᱵᱟᱦᱟᱞᱤ ᱥᱟᱠᱟᱢ ᱮᱢ ᱨᱮᱭᱟᱜ ᱠᱟᱛᱷᱟ ᱛᱟᱦᱮᱸ ᱠᱟᱱ ᱨᱮᱦᱚᱸ, ᱩᱱᱠᱩ ᱢᱩᱫᱽᱨᱮ 400 ᱡᱩᱣᱟᱹᱱ ᱠᱚᱲᱟ ᱠᱩᱲᱤ ᱠᱚ ᱥᱮᱴᱮᱨ ᱠᱚ ᱛᱟᱦᱮᱸ ᱠᱟᱱᱟ᱾ ᱡᱟᱦᱟᱸᱭ ᱠᱚ ᱛᱮᱦᱮᱧ ᱵᱟᱝ ᱠᱚ ᱥᱮᱴᱮᱨ ᱟᱠᱟᱱᱟ, ᱩᱱᱠᱩᱣᱟᱜ ᱵᱟᱦᱟᱞᱤ ᱥᱟᱠᱟᱢ ᱫᱚ ᱯᱳᱥᱴ ᱚᱯᱷᱤᱥ ᱛᱟᱞᱟᱛᱮ ᱵᱷᱮᱡᱟ ᱦᱩᱭ ᱟᱠᱚᱣᱟ ᱢᱮᱱᱛᱮ ᱞᱟᱹᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱤᱱᱤᱡ ᱱᱟᱣᱟ ᱯᱚᱱᱚᱛ ᱜᱚᱢᱠᱮ ᱢᱟᱱᱚᱛᱟᱱ CV ᱟᱱᱚᱱᱫ ᱵᱳᱥ ᱫᱚ ᱜᱟᱯᱟ ᱠᱤᱨᱤᱭᱟᱹᱭ ᱟᱛᱟᱝᱟ᱾ ᱜᱟᱯᱟ ᱨᱟᱡᱽᱵᱷᱚᱵᱚᱱ ᱨᱮ ᱠᱳᱞᱠᱟᱛᱟ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱯᱨᱚᱠᱟᱥ ᱥᱨᱤᱵᱟᱥᱛᱚᱵ ᱫᱚ ᱩᱱᱤ ᱠᱤᱨᱤᱭᱟᱹᱭ ᱟᱛᱟᱝ ᱦᱚᱪᱚᱭᱮᱭᱟ᱾ ᱥᱟᱯᱲᱟᱣ ᱟᱠᱷᱲᱟ ᱨᱮ ᱚᱥᱛᱷᱟᱭᱤ ᱯᱚᱱᱚᱛ ᱜᱚᱢᱠᱮ ᱢᱟᱱᱚᱛᱟᱱ ᱞᱟ ᱜᱚᱱᱮᱥᱚᱱ, ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱮᱢᱟᱱ ᱥᱮᱴᱮᱨ ᱠᱚ ᱛᱟᱦᱮᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱡᱷᱚᱛᱚ ᱵᱮᱥᱚᱨᱠᱟᱨᱤ ᱦᱟᱥᱯᱟᱛᱟᱞ ᱠᱚᱨᱮ ᱦᱚᱸ ᱥᱟᱥᱛᱷᱚ ᱥᱟᱛᱷᱤ ᱯᱟᱱᱛᱷᱟ ᱨᱮᱭᱟᱜ ᱥᱟᱱᱟᱢ ᱞᱮᱠᱟᱱᱟᱜ ᱥᱩᱵᱤᱫᱷᱟ ᱮᱢ ᱛᱮᱜᱮ ᱦᱩᱭᱩᱜᱼᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱦᱚᱞᱟᱱᱚᱜ ᱱᱚᱵᱟᱱᱱᱚ ᱨᱮ ᱦᱚᱲᱢᱚ ᱥᱟᱶᱟᱨ ᱫᱚᱯᱛᱚᱨᱟᱜ ᱢᱤᱫ ᱫᱩᱯᱲᱩᱵ ᱨᱮ ᱥᱮᱞᱮᱫ ᱠᱟᱛᱮ ᱩᱱᱤ ᱫᱚᱭ ᱞᱟᱹᱭ ᱟᱠᱟᱫᱼᱟ ᱡᱮ ᱠᱤᱪᱷᱩᱜᱟᱱ ᱵᱮᱥᱚᱨᱠᱟᱨᱤ ᱦᱟᱥᱯᱟᱛᱟᱞ ᱠᱚᱫᱚ ᱥᱟᱥᱛᱷᱚ ᱥᱟᱛᱷᱤ ᱯᱟᱱᱛᱷᱟ ᱨᱮᱭᱟᱜ ᱯᱚᱨᱤᱥᱮᱵᱟ ᱵᱟᱝ ᱠᱚ ᱮᱢᱚᱜ ᱠᱷᱚᱡᱚᱜ ᱠᱟᱱᱟ ᱟᱨ ᱚᱠᱚᱭ ᱠᱚᱫᱚ ᱚᱱᱟ ᱯᱟᱱᱛᱷᱟ ᱨᱮᱭᱟᱜ ᱡᱚᱛᱷᱟᱛ ᱥᱟᱺᱦᱤᱡ ᱵᱟᱝ ᱠᱚ ᱵᱮᱵᱷᱟᱨᱮᱜᱼᱟ᱾ ᱯᱚᱨᱤᱥᱮᱵᱟ ᱵᱟᱝ ᱮᱢ ᱟᱨ ᱡᱚᱛᱷᱟᱛ ᱥᱟᱺᱦᱤᱡ ᱵᱟᱝ ᱵᱮᱵᱚᱦᱟᱨ ᱵᱟᱨ ᱞᱮᱠᱟᱱᱟᱜ ᱵᱤᱨᱩᱫᱽ ᱨᱮᱜᱮ ᱟᱹᱰᱤ ᱞᱚᱜᱚᱱ ᱢᱟᱪᱷᱟ ᱵᱮᱵᱚᱥᱛᱷᱟ ᱥᱟᱵ ᱨᱮᱭᱟᱜ ᱠᱟᱛᱷᱟ ᱩᱱᱤ ᱫᱚᱭ ᱞᱟᱹᱭ ᱟᱠᱟᱫᱼᱟ᱾ ᱞᱟᱹᱠᱛᱤ ᱞᱮᱱᱠᱷᱟᱱ ᱚᱱᱠᱟᱱᱟᱜ ᱦᱟᱥᱯᱟᱛᱟᱞ ᱠᱚᱣᱟᱜ ᱞᱟᱭᱥᱮᱱᱥ ᱵᱟᱹᱛᱤᱞ ᱨᱮᱭᱟᱜ ᱦᱚᱸ ᱩᱱᱤ ᱫᱚᱭ ᱦᱩᱠᱩᱢ ᱟᱠᱟᱫᱼᱟ᱾ ᱦᱩᱰᱤᱧ ᱦᱟᱥᱯᱟᱛᱟᱞ ᱦᱩᱭᱩᱜ ᱟᱨ ᱢᱟᱨᱟᱝ ᱦᱟᱥᱯᱟᱛᱟᱞ ᱦᱩᱭᱩᱜ, ᱚᱠᱚᱭ ᱦᱚᱸ ᱨᱤᱦᱟᱹᱭ ᱫᱚ ᱵᱟᱝ ᱠᱚ ᱧᱟᱢᱟ ᱢᱮᱱᱛᱮ ᱩᱱᱤ ᱫᱚ ᱯᱩᱥᱴᱟᱹᱣ ᱥᱟᱺᱦᱤᱡ ᱮ ᱞᱟᱹᱭ ᱟᱠᱟᱫᱼᱟ᱾ ᱥᱟᱥᱛᱷᱚ ᱥᱟᱛᱷᱤ ᱯᱟᱱᱛᱷᱟ ᱨᱮᱭᱟᱜ ᱞᱟᱦᱟᱱᱛᱤ ᱱᱤᱭᱮ ᱜᱟᱞᱢᱟᱨᱟᱣ ᱞᱟᱹᱜᱤᱫ ᱡᱤᱞᱟᱹ ᱥᱟᱥᱚᱱᱤᱭᱟᱹ ᱠᱚᱫᱚ ᱡᱷᱚᱛᱚᱢ ᱪᱟᱸᱫᱚ ᱨᱮ ᱡᱤᱞᱟᱹ ᱟᱨ ᱵᱞᱚᱠ ᱛᱷᱚᱠ ᱨᱮ ᱦᱚᱲᱢᱚ ᱥᱟᱶᱟᱨ ᱫᱚᱯᱛᱚᱨ ᱨᱤᱱ ᱚᱯᱷᱤᱥᱟᱨ ᱠᱚ ᱥᱟᱶᱛᱮ ᱫᱩᱯᱲᱩᱵ ᱦᱩᱭᱩᱜ ᱛᱟᱠᱚᱣᱟ ᱢᱮᱱᱛᱮ ᱦᱚᱸ ᱦᱩᱠᱩᱢ ᱟᱠᱟᱱᱟ᱾ ᱦᱚᱲᱢᱚ ᱥᱟᱶᱟᱨ ᱵᱮᱵᱚᱥᱛᱷᱟ ᱨᱮᱭᱟᱜ ᱟᱨᱦᱚᱸ ᱩᱛᱱᱟᱹᱣ ᱤᱫᱤ ᱥᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱯᱚᱨᱟᱢᱮᱥ ᱟᱠᱟᱫᱼᱟ᱾ ᱱᱮ ᱢᱩᱫᱽ ᱨᱮᱜᱮ 8 ᱠᱳᱴᱤ ᱦᱚᱲ ᱥᱟᱥᱛᱷᱚ ᱥᱟᱛᱷᱤ ᱯᱟᱱᱛᱷᱟ ᱨᱮ ᱧᱩᱛᱩᱢ ᱠᱚ ᱚᱞ ᱦᱚᱪᱚ ᱟᱠᱟᱫᱼᱟ ᱟᱨ 5000 ᱠᱳᱴᱤ ᱴᱟᱠᱟ ᱨᱮᱭᱟᱜ ᱛᱤᱠᱤᱪᱷᱟ ᱮᱢ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱵᱷᱟᱨᱚᱛ ᱟᱥᱤᱭᱟᱱ ᱜᱩᱴ ᱨᱮ ᱥᱮᱞᱮᱫ ᱢᱮᱱᱟᱜ ᱠᱚ ᱫᱤᱥᱚᱢ ᱠᱚᱣᱟᱜ ᱫᱩᱜ ᱫᱟᱨᱟᱢ ᱫᱚᱯᱛᱚᱨ ᱨᱤᱱ ᱢᱚᱱᱛᱨᱤ ᱠᱚ ᱟᱛᱮ ᱯᱩᱭᱞᱩ ᱫᱩᱯᱲᱩᱵ ᱫᱚ ᱛᱮᱦᱮᱧ ᱠᱚᱢᱵᱳᱰᱤᱭᱟ ᱨᱮᱭᱟᱜ ᱥᱤᱮᱢ ᱨᱤᱭᱮᱯ ᱨᱮ ᱥᱟᱯᱲᱟᱣ ᱟᱠᱟᱱᱟ᱾ ᱵᱷᱟᱨᱚᱛ ᱟᱥᱤᱭᱟᱱ ᱥᱟᱹᱜᱟᱹᱭ ᱨᱮᱭᱟᱜ 30 ᱥᱮᱨᱢᱟ ᱯᱩᱨᱟᱹᱣ ᱞᱟᱥᱟᱲᱦᱮᱫ ᱛᱮ ᱥᱟᱯᱲᱟᱣ ᱟᱠᱟᱱ ᱫᱩᱯᱲᱩᱵ ᱨᱮ ᱫᱩᱜ ᱫᱟᱨᱟᱢ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱮ ᱥᱮᱞᱮᱫ ᱟᱠᱟᱱᱟ᱾ ᱩᱱᱤᱭᱟᱜ ᱯᱟᱛᱟ ᱥᱮᱫ ᱛᱮᱜᱮ ᱫᱩᱯᱲᱩᱵ ᱫᱚ ᱦᱩᱭᱩᱜ ᱠᱟᱱᱟ᱾ ᱢᱟᱱᱚᱛᱟᱱ ᱥᱤᱝ ᱫᱚ ᱴᱩᱭᱤᱴ ᱠᱟᱛᱮ ᱞᱟᱹᱭ ᱟᱠᱟᱫᱼᱟ ᱡᱮ ᱟᱥᱤᱭᱟᱱ ᱫᱤᱥᱚᱢ ᱠᱚ ᱥᱟᱞᱟᱜ ᱵᱷᱟᱨᱚᱛᱟᱜ ᱥᱟᱹᱜᱟᱹᱭ ᱨᱮᱭᱟᱜ ᱱᱟᱜᱟᱢ ᱢᱮᱱᱟᱜᱼᱟ᱾ ᱫᱩᱜ ᱫᱟᱨᱟᱢ ᱴᱚᱴᱷᱟ ᱨᱮ ᱵᱷᱟᱨᱚᱛ ᱟᱥᱤᱭᱟᱱ ᱥᱟᱹᱜᱟᱹᱭ ᱫᱚ ᱟᱨᱦᱚᱸ ᱠᱮᱴᱮᱡ ᱠᱟᱜ ᱛᱮᱜᱮ ᱵᱷᱟᱨᱚᱛᱟᱜ ᱢᱩᱲ ᱡᱚᱥ ᱫᱚ ᱠᱟᱱᱟ᱾ ᱞᱟᱹᱭ ᱛᱚᱨᱟ ᱜᱟᱱᱚᱜᱼᱟ ᱡᱮ ᱱᱮᱥᱟᱜ ᱥᱮᱨᱢᱟ ᱫᱚ ᱵᱷᱟᱨᱚᱛ ᱟᱥᱤᱭᱟᱱ ᱜᱟᱛᱮ ᱥᱟᱹᱜᱟᱹᱭ ᱥᱮᱨᱢᱟ ᱞᱮᱠᱟᱛᱮ ᱪᱷᱟᱹᱴᱭᱟᱹᱨ ᱟᱠᱟᱱᱟ᱾ ᱥᱤᱞᱤᱜᱩᱲᱤ ᱢᱚᱦᱚᱠᱩᱢᱟ ᱨᱮᱭᱟᱜ ᱵᱟᱜᱰᱳᱜᱨᱟ ᱥᱮᱱᱴᱨᱟᱞ ᱵᱚᱥᱛᱤ ᱮᱞᱟᱠᱟ ᱨᱮ ᱦᱟᱹᱛᱤ ᱡᱟᱨᱯᱟ ᱛᱮ ᱵᱟᱨ ᱦᱚᱲ ᱛᱤᱨᱞᱟᱹ ᱠᱤᱱ ᱦᱟᱱᱟ ᱯᱩᱨᱤᱭᱮᱱᱟ ᱟᱨ ᱢᱤᱫ ᱦᱚᱲ ᱫᱚᱭ ᱜᱷᱟᱹᱞ ᱟᱠᱟᱱᱟ᱾ ᱛᱤᱠᱤᱱ ᱚᱠᱛᱮ ᱥᱟᱵᱤᱛᱨᱤ ᱥᱩᱵᱵᱟ, ᱜᱤᱛᱟ ᱥᱩᱵᱵᱟ ᱟᱨ ᱫᱮᱵᱤ ᱛᱟᱢᱟᱝ ᱛᱟᱠᱚ ᱫᱚ ᱵᱤᱨ ᱨᱮ ᱜᱷᱟᱥ ᱤᱨ ᱠᱚ ᱪᱟᱞᱟᱣ ᱞᱮᱱᱟ᱾ ᱩᱱ ᱚᱠᱛᱮ ᱟᱪᱠᱟ ᱜᱮ ᱩᱱᱠᱩ ᱫᱚ ᱜᱟᱫᱮᱞ ᱦᱟᱹᱛᱤ ᱥᱟᱢᱟᱝ ᱨᱮᱠᱚ ᱯᱟᱲᱟᱣ ᱮᱱ ᱠᱷᱟᱱ ᱩᱱᱠᱩᱣᱟᱜ ᱡᱟᱨᱯᱟ ᱛᱮᱜᱮ ᱵᱮᱜᱷᱚᱴᱚᱱ ᱴᱷᱟᱶ ᱨᱮ ᱥᱟᱵᱤᱛᱨᱤ ᱥᱩᱵᱵᱟ ᱟᱨ ᱫᱮᱵᱤ ᱛᱟᱢᱟᱝ ᱛᱟᱹᱠᱤᱱ ᱫᱚᱠᱤᱱ ᱟᱸᱡᱮᱫ ᱮᱱᱟ᱾ ᱟᱹᱰᱤ ᱛᱮᱫ ᱜᱮ ᱞᱚᱦᱚᱡᱩᱨᱤ ᱚᱵᱚᱥᱛᱷᱟ ᱨᱮ ᱜᱤᱛᱟ ᱥᱩᱵᱵᱟ ᱫᱚ ᱮᱞᱟᱠᱟ ᱨᱮᱭᱟᱜ ᱢᱤᱫᱴᱟᱝ ᱱᱟᱨᱥᱤᱝ ᱦᱳᱢ ᱨᱮᱠᱚ ᱵᱷᱩᱨᱛᱤ ᱟᱠᱟᱫᱮᱭᱟ᱾ ᱤᱱᱫᱳᱱᱮᱥᱤᱭᱟ ᱫᱤᱥᱚᱢ ᱨᱮᱭᱟᱜ ᱡᱟᱵᱟ ᱰᱷᱤᱯ ᱨᱮ ᱦᱚᱞᱟᱱᱚᱜ ᱦᱩᱭ ᱟᱠᱟᱱ ᱵᱷᱩᱝᱪᱟᱹᱞ ᱛᱮ ᱜᱚᱡ ᱟᱠᱟᱱ ᱦᱚᱲᱟᱜ ᱞᱮᱠᱷᱟ ᱫᱚ ᱵᱟᱲᱦᱟᱣ ᱠᱟᱛᱮ 162 ᱨᱮ ᱥᱮᱴᱮᱨ ᱟᱠᱟᱱᱟ᱾ ᱵᱷᱩᱝᱪᱟᱹᱞ ᱨᱮᱭᱟᱜ ᱮᱛᱚᱦᱚᱵ ᱴᱷᱟᱶ ᱫᱚ ᱛᱟᱦᱮᱸ ᱠᱟᱱᱟ ᱚᱱᱟ ᱫᱤᱥᱚᱢ ᱨᱮᱭᱟᱜ ᱨᱟᱡᱽᱫᱷᱟᱱᱤ ᱡᱟᱠᱟᱨᱛᱟ ᱠᱷᱚᱱ ᱯᱨᱟᱭ 75 ᱠᱤᱞᱳᱢᱤᱴᱟᱨ ᱥᱟᱺᱜᱤᱧ ᱨᱮᱭᱟᱜ ᱚᱛ ᱞᱟᱛᱟᱨ ᱠᱷᱚᱱ 10 ᱠᱤᱞᱳᱢᱤᱴᱟᱨ ᱜᱟᱹᱦᱤᱨ ᱨᱮ᱾ ᱦᱩᱭ ᱟᱠᱟᱱ ᱵᱷᱩᱝᱪᱟᱹᱞ ᱛᱮ 700 ᱠᱷᱚᱱ ᱦᱚᱸ ᱰᱷᱮᱨ ᱦᱚᱲ ᱫᱚᱠᱚ ᱜᱷᱟᱹᱞ ᱟᱠᱟᱱᱟ ᱟᱨ 13,000 ᱠᱷᱚᱱ ᱦᱚᱸ ᱰᱷᱮᱨ ᱦᱚᱲ ᱫᱚ ᱵᱟᱝ ᱵᱚᱛᱚᱨᱟᱱ ᱴᱷᱟᱶ ᱨᱮᱠᱚ ᱥᱟᱦᱟ ᱤᱫᱤ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱟ ᱵᱷᱩᱝᱪᱟᱹᱞ ᱛᱮ ᱜᱚᱡ ᱟᱠᱟᱱ ᱠᱚ ᱥᱟᱶᱛᱮ ᱜᱷᱟᱹᱞ ᱟᱠᱟᱱ ᱠᱚ ᱟᱨ ᱦᱩᱭ ᱟᱠᱟᱱ ᱠᱷᱚᱭ ᱠᱷᱚᱛᱤ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱪᱤᱱ ᱫᱤᱥᱚᱢ ᱨᱮᱭᱟᱜ ᱨᱟᱡᱽᱫᱷᱟᱱᱤ ᱵᱮᱡᱤᱝ ᱨᱮ ᱛᱮᱦᱮᱧ ᱱᱟᱣᱟ ᱠᱟᱛᱮ ᱟᱨᱦᱚᱸ 1400 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱠᱷᱚᱱ ᱵᱮᱡᱤᱝ ᱥᱚᱦᱚᱨ ᱨᱮ ᱞᱚᱠᱰᱟᱣᱩᱱ ᱮᱛᱚᱦᱚᱵ ᱟᱠᱟᱱᱟ᱾ ᱜᱚᱴᱟ ᱪᱤᱱ ᱫᱤᱥᱚᱢ ᱨᱮ ᱱᱤᱛᱚᱜ 28,000 ᱠᱷᱚᱱ ᱦᱚᱸ ᱰᱷᱮᱨ ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱵᱷᱟᱨᱚᱛ ᱟᱨ ᱱᱤᱣᱡᱤᱞᱮᱱᱰ ᱫᱤᱥᱚᱢ ᱢᱩᱫᱽ ᱨᱮᱭᱟᱜ ᱛᱮᱥᱟᱨ ᱟᱨ ᱢᱩᱪᱟᱹᱫ 20 ᱳᱵᱷᱟᱨ ᱨᱮᱭᱟᱜ ᱴᱤ20 ᱠᱨᱤᱠᱮᱴ ᱠᱷᱮᱞᱳᱰ ᱫᱚ ᱛᱮᱦᱮᱧ ᱵᱟᱨᱟᱵᱟᱨᱤ ᱨᱮ ᱢᱩᱪᱟᱹᱫ ᱮᱱᱟ᱾ ᱥᱮᱨᱢᱟ ᱡᱟᱹᱲᱤ ᱠᱷᱟᱹᱛᱤᱨ ᱠᱷᱮᱞᱳᱰ ᱫᱚ ᱰᱟᱢᱟᱰᱳᱞ ᱟᱠᱟᱱᱟ᱾ ᱯᱩᱭᱞᱩ ᱠᱷᱮᱞᱳᱰ ᱦᱚᱸ ᱥᱮᱨᱢᱟ ᱡᱟᱹᱲᱤ ᱠᱷᱟᱹᱛᱤᱨ ᱵᱟᱝ ᱦᱩᱭ ᱟᱠᱟᱱᱟ᱾ ᱫᱚᱥᱟᱨ ᱠᱷᱮᱞᱳᱰ ᱨᱮ ᱵᱷᱟᱨᱚᱛ ᱫᱚ 65 ᱨᱟᱱ ᱛᱮᱠᱚ ᱡᱤᱛᱠᱟᱹᱨ ᱞᱮᱱ ᱛᱟᱦᱮᱸᱫ᱾ ᱵᱷᱟᱨᱚᱛ ᱫᱚ 1-0 ᱚᱨᱡᱚ ᱨᱮ ᱥᱤᱨᱤᱡᱽ ᱠᱚ ᱡᱤᱛᱠᱟᱹᱨ ᱮᱱᱟ᱾ ᱯᱷᱤᱯᱟ ᱡᱮᱜᱮᱛ ᱠᱟᱯ ᱯᱷᱩᱴᱵᱚᱞ ᱨᱮᱭᱟᱜ ᱮᱛᱚᱦᱚᱵ ᱨᱮᱜᱮ ᱢᱟᱨᱟᱝ ᱚᱜᱷᱚᱴᱚᱱ᱾ ᱥᱳᱣᱫᱤ ᱟᱨᱚᱵ ᱴᱷᱮᱱ ᱟᱨᱡᱮᱱᱴᱤᱱᱟ ᱫᱚ 2-1 ᱜᱳᱞ ᱛᱮᱠᱚ ᱦᱟᱨᱟᱣ ᱮᱱᱟ᱾ ᱦᱟᱯ ᱴᱟᱭᱤᱢ ᱢᱟᱲᱟᱝ ᱨᱮᱜᱮ ᱟᱨᱡᱮᱱᱴᱤᱱᱟ ᱫᱚ ᱢᱮᱥᱤᱭᱟᱜ ᱮᱢ ᱜᱳᱞ ᱛᱮᱠᱚ ᱞᱟᱦᱟ ᱞᱮᱱᱟ᱾ ᱫᱚᱥᱟᱨ ᱦᱟᱯ ᱨᱮ ᱥᱳᱣᱫᱤ ᱟᱨᱚᱵ ᱫᱚ ᱵᱟᱨ ᱜᱳᱞ ᱮᱢ ᱠᱟᱛᱮ ᱟᱨᱡᱮᱱᱴᱤᱱᱟ ᱵᱤᱨᱩᱫᱽ ᱨᱮᱠᱚ ᱡᱤᱛᱠᱟᱹᱨ ᱮᱱᱟ᱾ ᱛᱮᱦᱮᱧᱟᱜ ᱮᱴᱟᱜ ᱠᱷᱮᱞᱳᱰ ᱨᱮ ᱥᱤᱸᱜᱟᱹᱲ 6:30 ᱵᱟᱡᱟᱜ ᱚᱠᱛᱮ ᱰᱮᱱᱢᱟᱨᱠ ᱟᱨ ᱴᱤᱭᱩᱱᱤᱥᱤᱭᱟ, ᱧᱤᱫᱟᱹ 9:30 ᱵᱟᱡᱟᱜ ᱚᱠᱛᱮ ᱢᱮᱠᱥᱤᱠᱳ ᱟᱨ ᱯᱳᱞᱮᱱᱰ, ᱧᱤᱫᱟᱹ 12:30 ᱵᱟᱡᱟᱜ ᱚᱠᱛᱮ ᱯᱷᱨᱟᱱᱥ ᱟᱨ ᱚᱥᱴᱨᱮᱞᱤᱭᱟ ᱫᱤᱥᱚᱢ ᱠᱚ ᱥᱟᱢᱟᱝ ᱫᱟᱯᱨᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟᱹ ᱦᱟᱹᱨᱤ ᱨᱮ᱾ ᱪᱟᱨᱮᱡ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹ ᱪᱟᱨᱮᱡ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱟᱪ ᱠᱟᱪ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ ᱠᱟᱪ ᱠᱟᱪ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱟᱣ ᱫᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ, ᱫᱟᱣ ᱫᱟᱣ ᱠᱟᱸᱫᱟ ᱦᱟᱹᱨᱤ ᱨᱮ᱾ ᱤᱪᱟᱹᱜ ᱥᱟᱨᱮᱡ ᱥᱟᱨᱮᱡ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹᱜ ᱪᱟᱨᱮᱡ ᱥᱟᱨᱮᱡ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱷᱟᱪ ᱠᱷᱟᱪ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱟᱦᱨᱮ ᱛᱮ ᱴᱟᱺᱰᱤ ᱡᱚᱝ ᱦᱟᱹᱯᱤᱫ ᱠᱟᱜ ᱵᱟᱵᱚᱫ ᱛᱮ ᱯᱟᱞᱤᱥᱚᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ᱾ ᱱᱚᱣᱟ ᱵᱟᱵᱚᱛ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱥᱮᱴᱮᱨ ᱢᱮᱱᱟᱭᱟ ᱧᱩᱢ ᱩᱨᱩᱢ ᱜᱟᱹᱠᱷᱩᱲᱤᱭᱟᱹ ᱵᱟᱞᱮᱥᱣᱚᱨ ᱥᱚᱨᱮᱱ᱾ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱜᱚᱢᱠᱮ, ᱱᱚᱜᱼᱚᱭ ᱡᱮ ᱥᱚᱨᱠᱟᱨ ᱯᱟᱦᱴᱟ ᱠᱷᱚᱱ ᱵᱟᱦᱨᱮ ᱛᱮ ᱴᱟᱺᱰᱤ ᱡᱚᱝ ᱪᱟᱞᱟᱜ ᱫᱚ ᱵᱟᱝ ᱵᱷᱟᱜᱮᱭᱟ ᱞᱟᱹᱭ ᱫᱟᱠᱚ, ᱛᱤᱱᱟᱹᱜ ᱡᱚᱛᱷᱟᱛᱟ? ᱥᱚᱨᱠᱟᱨ ᱯᱟᱦᱴᱟ ᱠᱷᱚᱱ ᱡᱟᱦᱟᱸ ᱠᱚ ᱞᱟᱹᱭ ᱮᱫᱟ ᱴᱟᱺᱰᱤ ᱡᱚᱝ ᱪᱟᱞᱟᱜ ᱫᱚ ᱵᱟᱝ ᱵᱷᱟᱜᱮᱭᱟ, ᱚᱱᱟ ᱢᱟ ᱴᱷᱤᱠ ᱜᱮ᱾ ᱥᱚᱨᱠᱟᱨ ᱵᱟᱝ ᱯᱟᱦᱴᱟ ᱨᱮᱦᱚᱸ ᱟᱹᱛᱩ ᱚᱲᱟᱜ ᱨᱮ ᱡᱚᱛᱚ ᱦᱚᱲ ᱴᱷᱮᱱ ᱥᱮᱱ ᱠᱷᱚᱱ ᱜᱮ ᱴᱟᱺᱰᱤ ᱡᱚᱝ ᱪᱟᱞᱟᱜ ᱫᱚ ᱵᱟᱝ ᱜᱮ ᱴᱷᱤᱠ ᱜᱮᱭᱟ᱾ ᱛᱟᱦᱞᱮ ᱥᱚᱨᱠᱟᱨ ᱱᱚᱣᱟ ᱡᱟᱦᱟᱸ ᱠᱟᱛᱷᱟᱭ ᱞᱟᱹᱭ ᱮᱫᱟ, ᱚᱱᱟ ᱫᱚ ᱡᱚᱛᱷᱟᱛᱟᱜ ᱠᱟᱱ ᱜᱮᱭᱟ᱾ ᱦᱮᱸ, ᱡᱚᱛᱷᱟᱛ ᱠᱟᱛᱷᱟ ᱠᱟᱱ ᱜᱮᱭᱟ᱾ ᱱᱚᱜᱼᱚᱭ ᱡᱮ ᱟᱛᱳ ᱫᱤᱥᱚᱢ ᱨᱮᱱ ᱦᱚᱲ ᱵᱟᱦᱨᱮ ᱛᱮ ᱴᱟᱺᱰᱤ ᱡᱚᱝ ᱠᱚ ᱪᱟᱞᱟᱜᱼᱟ, ᱱᱚᱣᱟ ᱫᱚ ᱛᱤᱱᱟᱹᱜ ᱦᱮᱣᱟ ᱨᱮ ᱛᱤᱸᱜᱩ ᱟᱠᱟᱱᱟ? ᱟᱛᱳ ᱫᱤᱥᱚᱢ ᱨᱮᱱ ᱦᱚᱲᱟᱜ ᱫᱚ ᱜᱚᱜᱚ ᱦᱚᱲ ᱜᱮ ᱪᱮᱫ, ᱵᱟᱵᱟ ᱦᱚᱲ ᱜᱮ ᱪᱮᱫ, ᱡᱚᱛᱚ ᱦᱚᱲ ᱜᱮ ᱦᱮᱣᱟ ᱨᱮᱜᱮ ᱛᱤᱸᱜᱩ ᱟᱠᱟᱱ ᱛᱟᱠᱚᱣᱟ᱾ ᱟᱪᱪᱷᱟ᱾ ᱮᱢᱚᱱ ᱪᱮᱫ ᱚᱲᱟᱜ ᱨᱮ ᱴᱚᱭᱞᱮᱴ ᱛᱟᱦᱮᱱ ᱨᱮᱦᱚᱸ ᱚᱠᱚᱭ ᱦᱚᱸ, ᱢᱟᱱᱮ, ᱜᱚᱜᱚ ᱦᱚᱲ ᱠᱚᱢᱟ ᱵᱟᱝᱜᱮ, ᱵᱟᱵᱟ ᱦᱚᱲ ᱦᱚᱸ ᱵᱟᱝ ᱠᱚ ᱵᱮᱣᱦᱟᱨᱟ᱾ ᱴᱟᱺᱰᱤ ᱡᱚᱝ ᱫᱚ ᱵᱟᱦᱨᱮ ᱛᱮᱜᱮ ᱠᱚ ᱪᱟᱞᱟᱜᱼᱟ᱾ ᱱᱚᱣᱟ ᱦᱮᱣᱟ ᱠᱤ ᱵᱟᱫᱟᱞᱚᱜᱼᱟ? ᱵᱟᱫᱟᱞ ᱫᱟᱲᱮᱭᱟᱜᱼᱟ, ᱢᱮᱱᱠᱷᱟᱱ ᱱᱤᱛᱚᱜ ᱦᱟᱹᱵᱤᱡ ᱵᱟᱝ ᱵᱟᱫᱟᱞ ᱟᱠᱟᱱᱟ᱾ ᱥᱚᱨᱠᱟᱨ ᱯᱟᱦᱴᱟ ᱠᱷᱚᱱ ᱡᱟᱦᱟᱸ ᱟᱹᱛᱩ ᱚᱲᱟᱜ ᱠᱚᱨᱮ ᱴᱚᱭᱞᱮᱴ ᱠᱚ ᱵᱮᱱᱟᱣ ᱟᱠᱟᱫ ᱠᱚᱣᱟ, ᱟᱹᱛᱩ ᱚᱲᱟᱜ ᱨᱮ ᱧᱮᱞᱚᱜ ᱠᱟᱱᱟ, ᱢᱮᱱᱠᱷᱟᱱ ᱚᱱᱟ ᱫᱚ ᱵᱟᱝ ᱠᱚ ᱵᱮᱣᱦᱟᱨ ᱮᱫᱟ᱾ ᱟᱪᱪᱷᱟ, ᱥᱮ ᱚᱲᱟᱜ ᱨᱮ ᱴᱟᱺᱰᱤ ᱡᱚᱝ ᱚᱲᱟᱜ ᱛᱟᱦᱮᱸ ᱠᱟᱛᱮ ᱨᱮᱦᱚᱸ ᱵᱟᱦᱨᱮ ᱥᱮᱫ ᱜᱮᱠᱚ ᱪᱟᱞᱟᱜ ᱠᱟᱱᱟ᱾ ᱱᱚᱣᱟ ᱦᱮᱣᱟ ᱫᱚ ᱱᱤᱛᱚᱜ ᱦᱚᱸ ᱚᱱᱠᱟ ᱜᱮ ᱢᱮᱱᱟᱜ ᱜᱮᱭᱟ᱾ ᱛᱚ, ᱱᱚᱜᱼᱚᱭ ᱥᱚᱨᱠᱟᱨ ᱯᱟᱦᱴᱟ ᱠᱷᱚᱱ ᱴᱚᱭᱞᱮᱴ ᱛᱮᱭᱟᱨ ᱯᱟᱱᱛᱷᱟ ᱪᱟᱞᱟᱜ ᱠᱟᱱᱟ, ᱦᱚᱲ ᱦᱚᱯᱚᱱ ᱛᱤᱱᱟᱹᱜ ᱠᱚ ᱟᱯᱱᱟᱨ ᱮᱫᱟ? ᱴᱚᱭᱞᱮᱴ ᱠᱚ ᱵᱮᱱᱟᱣ ᱟᱠᱚ ᱠᱟᱱᱟ, ᱚᱱᱟ ᱫᱚᱠᱚ ᱦᱟᱛᱟᱣ ᱮᱫᱟ, ᱵᱮᱱᱟᱣ ᱫᱟᱠᱚ, ᱠᱤᱱᱛᱩ ᱵᱮᱣᱦᱟᱨ ᱫᱚ ᱵᱟᱝ ᱠᱚ ᱵᱮᱣᱦᱟᱨ ᱮᱫᱟ᱾ ᱟᱪᱪᱷᱟ᱾ ᱟᱨ ᱡᱟᱦᱟᱸ ᱥᱚᱨᱠᱟᱨ ᱯᱟᱦᱴᱟ ᱠᱷᱚᱱ ᱢᱤᱫ ᱵᱟᱨ ᱴᱚᱭᱞᱮᱴ ᱠᱚ ᱵᱮᱱᱟᱣ ᱠᱟᱱ, ᱚᱱᱟ ᱫᱚ ᱴᱷᱤᱠ ᱵᱮᱣᱦᱟᱨ ᱩᱯᱚᱡᱩᱠᱛᱚ ᱦᱚᱸ ᱞᱮᱠᱟ ᱦᱚᱸ ᱵᱟᱝ, ᱢᱟᱱᱮ ᱟᱵᱚ ᱦᱚᱲ ᱦᱚᱯᱚᱱ ᱠᱚᱫᱚ ᱪᱷᱤᱢ ᱪᱷᱟᱢ ᱥᱟᱯᱷᱟ ᱥᱟᱹᱯᱷᱤ ᱦᱚᱲ ᱠᱟᱱᱟ ᱵᱚ᱾ ᱯᱟᱪᱮᱫ ᱠᱷᱟᱱ ᱚᱱᱟ ᱦᱚᱛᱮᱡ ᱛᱮᱦᱚᱸ ᱚᱱᱟ ᱚᱲᱟᱜ ᱫᱚ ᱵᱟᱝ ᱠᱚ ᱠᱩᱥᱤᱭᱟᱜ ᱠᱟᱱᱟ, ᱚᱱᱟ ᱦᱚᱛᱮᱡ ᱛᱮᱦᱚᱸ ᱯᱟᱪᱮᱫ ᱠᱷᱟᱱ ᱵᱟᱝ ᱠᱚ ᱵᱮᱱᱟᱣᱮᱫ᱾ ᱥᱚᱨᱠᱟᱨᱟᱜ ᱞᱟᱹᱠᱛᱤ ᱛᱟᱦᱮᱸ ᱠᱟᱱᱟ ᱩᱱᱤ ᱚᱲᱟᱜ ᱦᱚᱲ ᱜᱮ ᱚᱱᱟ ᱫᱚ ᱴᱟᱠᱟ ᱮᱢ ᱠᱟᱛᱮ ᱵᱮᱱᱟᱣ ᱦᱚᱪᱚᱭᱟ᱾ ᱟᱨ ᱡᱟᱦᱟᱸ ᱠᱚᱠᱚ ᱵᱮᱱᱟᱣ ᱠᱟᱫᱟ, ᱚᱱᱟ ᱫᱚ ᱯᱚᱧᱪᱟᱭᱮᱛ ᱢᱟᱫᱽᱫᱷᱚᱢ ᱛᱮ ᱠᱚᱱᱴᱨᱟᱠᱴᱟᱨ ᱛᱟᱞᱟ ᱛᱮᱠᱚ ᱵᱮᱱᱟᱣ ᱠᱟᱫᱟ᱾ ᱦᱮᱸ᱾ ᱴᱷᱤᱠ ᱢᱚᱛᱚ ᱵᱷᱟᱞᱤ ᱴᱷᱤᱠ ᱚᱲᱟᱜ ᱠᱚᱫᱚ ᱵᱟᱝ ᱵᱮᱱᱟᱣ ᱠᱟᱱᱟ᱾ ᱤᱧᱟᱹᱜ ᱢᱮᱱ ᱛᱮᱭᱟᱜ ᱫᱚ, ᱩᱱᱤ ᱚᱲᱟᱜ ᱢᱟᱹᱞᱤᱠ ᱜᱮ ᱡᱩᱫᱤ ᱚᱱᱟ ᱴᱟᱠᱟ ᱮᱢ ᱠᱟᱛᱮᱫ, ᱟᱨ ᱧᱮᱞ ᱦᱩᱭᱩᱜᱼᱟ ᱠᱟᱹᱢᱤ ᱠᱟᱱᱟᱭ ᱥᱮ ᱵᱟᱝ ᱠᱟᱱᱟ, ᱡᱚᱛᱚ ᱴᱟᱠᱟ ᱫᱚ ᱢᱤᱫ ᱫᱷᱟᱣ ᱛᱮᱫᱚ ᱮᱢᱚᱜ ᱩᱪᱤᱛ ᱵᱟᱝ ᱠᱟᱱᱟ᱾ ᱠᱟᱹᱢᱤᱭᱮᱫᱟᱭ ᱥᱮ ᱵᱟᱝ, ᱠᱟᱹᱢᱤ ᱮᱦᱚᱵ ᱟᱠᱟᱫᱟ ᱥᱮ ᱵᱟᱝ, ᱱᱚᱝᱠᱟ ᱢᱮᱱ ᱠᱟᱛᱮ ᱡᱩᱫᱤ ᱩᱱᱤ ᱦᱚᱲ ᱜᱮ, ᱢᱟᱹᱞᱤᱠ ᱜᱮ ᱡᱩᱫᱤ ᱚᱱᱟ ᱴᱟᱠᱟ ᱠᱚ ᱮᱢ ᱠᱟᱛᱮ ᱡᱩᱫᱤ ᱵᱮᱱᱟᱣ ᱦᱚᱪᱚᱭᱟ, ᱯᱟᱪᱮᱫ ᱠᱷᱟᱱ ᱵᱷᱟᱹᱞᱤ ᱠᱚᱜᱼᱟ᱾ ᱛᱟᱦᱚᱞᱮ ᱥᱚᱨᱠᱟᱨ ᱯᱟᱦᱴᱟ ᱠᱷᱚᱱ ᱡᱟᱦᱟᱸ ᱴᱚᱭᱞᱮᱴ ᱠᱚ ᱛᱮᱭᱟᱨ ᱦᱚᱪᱚᱭᱮᱫᱟ, ᱚᱱᱟ ᱢᱟᱹᱞᱤᱠ ᱯᱟᱦᱴᱟ ᱜᱮ ᱱᱚᱣᱟ ᱫᱟᱭᱤᱛᱛᱚ ᱮᱢ ᱫᱚᱨᱠᱟᱨ ᱛᱟᱦᱮᱸ ᱫᱚᱨᱠᱟᱨ ᱛᱟᱦᱮᱸ ᱠᱟᱱᱟ ᱟᱨ ᱪᱮᱫ᱾ ᱛᱟᱦᱚᱞᱮ ᱟᱡ ᱱᱤᱡᱮᱛᱮ ᱢᱚᱡᱽ ᱞᱮᱠᱟᱭ ᱛᱮᱭᱟᱨ ᱫᱟᱲᱮ ᱠᱚᱜᱼᱟ, ᱥᱮ ᱛᱤᱱᱟᱹᱜ ᱠᱟᱹᱣᱰᱤ ᱠᱚ ᱮᱢ ᱮᱫᱟ, ᱚᱱᱟ ᱠᱷᱚᱱ ᱟᱨᱚ ᱵᱟᱹᱲᱛᱤ ᱠᱟᱹᱣᱰᱤ ᱮᱢ ᱠᱟᱛᱮᱫ ᱱᱤᱡᱮᱨ ᱢᱚᱱ ᱠᱷᱩᱥᱤ ᱛᱮᱭᱟᱨ ᱫᱟᱲᱮᱭᱟᱜᱼᱟ᱾ ᱱᱚᱜᱼᱚᱭ ᱡᱮ ᱚᱲᱟᱜ ᱨᱮ ᱴᱚᱭᱞᱮᱴ ᱛᱟᱦᱮᱱ ᱛᱩᱞᱩᱡ ᱦᱚᱸ ᱦᱚᱲ ᱠᱤ ᱵᱟᱦᱨᱮ ᱛᱮᱠᱚ ᱪᱟᱞᱟᱜ ᱠᱟᱱᱟ? ᱦᱮᱸ, ᱪᱟᱞᱟᱜ ᱠᱟᱱᱟ ᱠᱚ᱾ ᱡᱟᱦᱟᱸᱭ ᱚᱲᱟᱜ ᱨᱮ ᱴᱚᱭᱞᱮᱴ ᱠᱚ ᱵᱮᱱᱟᱣ ᱠᱟᱫᱟ, ᱮᱢᱚᱱ ᱪᱮᱫ ᱱᱚᱝᱠᱟ ᱦᱚᱸ ᱧᱮᱞ ᱠᱟᱜ, ᱡᱟᱦᱟᱸᱭ ᱟᱯᱱᱟᱨ ᱛᱮᱠᱚ ᱵᱮᱱᱟᱣ ᱠᱟᱫᱟ, ᱱᱤᱡᱮᱨᱟᱜ ᱯᱚᱭᱥᱟ ᱠᱷᱚᱨᱚᱪ ᱠᱟᱛᱮ, ᱩᱱᱠᱩ ᱚᱲᱟᱜ ᱨᱮᱱ ᱦᱚᱲ ᱦᱚᱸ ᱵᱟᱦᱨᱮ ᱛᱮᱠᱚ ᱪᱟᱞᱟᱜᱼᱟ᱾ ᱱᱚᱣᱟ ᱫᱚ ᱦᱮᱣᱟ ᱛᱮᱜᱮ ᱯᱚᱨᱤᱱᱚᱛᱚ ᱟᱠᱟᱱᱟ ᱟᱵᱚ, ᱵᱤᱥᱮᱥ ᱠᱟᱛᱮ ᱦᱚᱲ ᱦᱚᱯᱚᱱ ᱠᱚᱫᱚ᱾ ᱛᱟᱦᱚᱞᱮ ᱱᱚᱜᱼᱚᱭ ᱡᱮ ᱦᱚᱲ ᱚᱲᱟᱜ ᱨᱮ ᱴᱟᱺᱰᱤ ᱡᱚᱝ ᱚᱲᱟᱜ ᱛᱟᱦᱮᱸ ᱠᱟᱛᱮ ᱨᱮᱦᱚᱸ ᱵᱟᱦᱨᱮ ᱛᱮᱠᱚ ᱪᱟᱞᱟᱜ ᱠᱟᱱᱟ, ᱛᱚ ᱦᱚᱲ ᱵᱟᱦᱨᱮ ᱛᱮ ᱴᱟᱺᱰᱤ ᱡᱚᱝ ᱟᱞᱚ ᱠᱚ ᱪᱟᱞᱟᱜ ᱢᱟ, ᱚᱱᱟ ᱞᱟᱹᱜᱤᱫ ᱪᱮᱫ ᱞᱮᱠᱟᱱ ᱪᱮᱛᱟᱣᱱᱟ ᱟᱹᱜᱩ ᱞᱮᱠ ᱠᱟᱱᱟ? ᱱᱚᱣᱟ ᱞᱟᱹᱜᱤᱫ ᱫᱚ ᱥᱚᱨᱠᱟᱨ ᱯᱟᱦᱴᱟ ᱠᱷᱚᱱ ᱪᱮᱛᱟᱣᱱᱟ ᱟᱹᱜᱩ ᱢᱟ ᱦᱮᱸ ᱜᱮ, ᱟᱹᱛᱩ ᱚᱲᱟᱜ ᱨᱮᱱ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚᱦᱚᱸ ᱱᱚᱣᱟ ᱠᱚ ᱵᱩᱡᱷᱟᱹᱣ ᱠᱚ ᱦᱩᱭᱩᱜᱼᱟ, ᱵᱟᱦᱨᱮ ᱛᱮ ᱴᱟᱺᱰᱤ ᱡᱚᱝ ᱫᱚ ᱵᱟᱝ ᱴᱷᱤᱠᱟ᱾ ᱞᱟᱡᱟᱯᱟᱲᱟ ᱠᱟᱱᱟ, ᱠᱩᱲᱤ ᱦᱚᱯᱚᱱ ᱠᱚᱲᱟ ᱦᱚᱯᱚᱱ ᱡᱚᱛᱚ ᱦᱚᱲ ᱜᱮ ᱞᱟᱡᱟᱯᱟᱲᱟ ᱨᱮᱭᱟᱜ ᱠᱟᱛᱷᱟ ᱠᱟᱱ ᱜᱮᱭᱟ᱾ ᱟᱨᱦᱚᱸ ᱵᱟᱦᱨᱮ ᱨᱮ ᱴᱟᱺᱰᱤ ᱡᱚᱝ ᱫᱚ ᱚᱱᱟ ᱤᱭᱟᱹ ᱨᱮ ᱢᱟᱱᱮ ᱫᱟᱜ ᱥᱮ ᱨᱟᱪᱟ ᱥᱮ ᱫᱟᱜ ᱨᱮ ᱢᱮᱥᱟᱜ ᱠᱟᱱᱟ, ᱚᱱᱟ ᱫᱟᱜ ᱟᱵᱚ ᱵᱚᱱ ᱵᱮᱣᱦᱟᱨ ᱫᱟ, ᱱᱚᱣᱟᱛᱮ ᱨᱳᱜᱽ ᱵᱤᱜᱷᱤᱱ ᱠᱚ ᱦᱩᱭᱩᱜ ᱠᱟᱱᱟ᱾ ᱱᱚᱝᱠᱟ ᱠᱟᱛᱮᱫ ᱵᱩᱡᱷᱟᱹᱣ ᱤᱫᱤ ᱠᱚ ᱦᱩᱭᱩᱜᱼᱟ ᱡᱮ ᱵᱟᱦᱨᱮ ᱨᱮ ᱴᱟᱺᱰᱤ ᱡᱚᱝ ᱫᱚ ᱵᱟᱝ ᱴᱷᱤᱠᱟ ᱟᱨᱠᱤ᱾ ᱛᱟᱦᱞᱮ ᱵᱟᱦᱨᱮ ᱨᱮ ᱴᱟᱺᱰᱤ ᱡᱚᱝ ᱞᱮᱠᱷᱟᱱ ᱚᱠᱟ ᱞᱮᱠᱟᱱᱟᱜ ᱚᱸᱰᱮ ᱠᱷᱚᱱ ᱨᱳᱜᱽ ᱟᱡᱟᱨ ᱦᱚᱸ ᱥᱤᱨᱡᱟᱹᱣ ᱫᱟᱲᱮᱭᱟᱜᱼᱟ ᱥᱮ ᱦᱚᱭ ᱦᱤᱸᱥᱤᱫ ᱚᱸᱰᱮ ᱴᱷᱤᱠ ᱵᱟᱝ ᱛᱟᱦᱮᱱ ᱠᱟᱱᱟ, ᱚᱱᱟ ᱧᱮᱞᱚᱜᱚᱜ ᱠᱟᱱᱟ᱾ ᱛᱚ ᱱᱚᱣᱟ ᱪᱮᱛᱟᱣᱱᱟ ᱟᱹᱜᱩ ᱨᱮᱱᱟᱜ ᱟᱸᱜᱤᱵᱷᱟᱨ ᱫᱚ ᱚᱠᱚᱭ ᱠᱚᱣᱟᱜ ᱠᱟᱱᱟ? ᱟᱛᱳ ᱚᱲᱟᱜ ᱨᱮᱱ ᱦᱚᱲᱟᱜ ᱟᱸᱜᱤᱵᱷᱟᱨ ᱫᱚ ᱵᱤᱥᱮᱥ ᱠᱟᱛᱮ ᱛᱮᱦᱮᱧᱟᱜ ᱫᱤᱱ ᱨᱮᱫᱚ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚ, ᱟᱠᱚ ᱚᱲᱟᱜ ᱨᱮᱱ ᱦᱚᱲ ᱜᱮ᱾ ᱱᱤᱛᱚᱜ ᱟᱨ ᱱᱚᱝᱠᱟ ᱦᱚᱸ ᱧᱮᱞᱚᱜᱼᱟ, ᱱᱤᱛᱚᱜ ᱫᱚ ᱧᱮᱞᱚᱜ ᱠᱟᱱᱟ, ᱱᱚᱝᱠᱟᱱ ᱚᱲᱟᱜ ᱵᱟᱹᱱᱩᱜᱼᱟ ᱡᱮ ᱢᱤᱫ ᱵᱟᱨ ᱥᱤᱠᱠᱷᱤᱛᱚ ᱠᱚᱲᱟ ᱜᱤᱫᱟᱹᱨ ᱠᱩᱲᱤ ᱜᱤᱫᱟᱹᱨ ᱠᱚ ᱵᱟᱹᱱᱩᱜ ᱠᱚᱣᱟ᱾ ᱡᱚᱛᱚ ᱚᱲᱟᱜ ᱞᱮᱠᱟ ᱜᱮᱠᱚ ᱦᱩᱭ ᱟᱠᱟᱱᱟ᱾ ᱩᱱᱠᱩ ᱜᱮ ᱚᱲᱟᱜ ᱨᱮᱱ ᱜᱚ ᱵᱟᱵᱟ ᱠᱚ ᱵᱩᱡᱷᱟᱹᱣ ᱠᱚ ᱦᱩᱭᱩᱜᱼᱟ, ᱵᱟᱦᱨᱮ ᱛᱮ ᱴᱟᱺᱰᱤ ᱡᱚᱝ ᱫᱚ ᱵᱟᱝ ᱴᱷᱤᱠᱟ, ᱱᱚᱣᱟ ᱴᱟᱺᱰᱤ ᱡᱚᱝ ᱚᱲᱟᱜ ᱨᱮᱜᱮ ᱴᱟᱺᱰᱤ ᱡᱚᱝ ᱫᱚ ᱴᱷᱤᱠᱟ ᱟᱨ ᱪᱮᱫ᱾ ᱛᱟᱦᱞᱮ ᱱᱩᱠᱩ ᱡᱟᱦᱟᱸᱭ ᱱᱤᱛᱚᱜ ᱨᱮᱱ ᱯᱟᱹᱴᱷᱩᱣᱟᱹ ᱠᱚ, ᱡᱟᱦᱟᱸᱭ ᱥᱤᱠᱠᱷᱤᱛᱚ, ᱩᱱᱠᱩ ᱠᱚ ᱞᱟᱦᱟ ᱦᱤᱡᱩᱜ ᱫᱚ ᱞᱟᱹᱠᱛᱤ ᱠᱟᱱ ᱛᱟᱠᱚᱣᱟ᱾ ᱱᱚᱜᱼᱚᱭ ᱡᱮ ᱵᱟᱦᱨᱮ ᱛᱮ ᱴᱟᱺᱰᱤ ᱡᱚᱝ ᱠᱚ ᱪᱟᱞᱟᱜ ᱠᱟᱱᱟ, ᱱᱚᱣᱟ ᱴᱟᱺᱰᱤ ᱡᱚᱝ ᱚᱲᱟᱜ ᱛᱟᱦᱮᱱ ᱛᱩᱞᱩᱡ ᱦᱚᱸ ᱵᱟᱦᱨᱮ ᱛᱮᱠᱚ ᱪᱟᱞᱟᱜ ᱠᱟᱱᱟ, ᱱᱚᱣᱟ ᱫᱚ ᱚᱠᱚᱭ ᱠᱚᱠᱚ ᱪᱟᱞᱟᱜ ᱠᱟᱱᱟ? ᱦᱟᱱᱠᱩ ᱡᱟᱦᱟᱸᱭ ᱢᱟᱨᱮᱱ ᱠᱚᱠᱚ ᱥᱮ ᱱᱤᱛᱚᱜ ᱨᱮᱱ ᱱᱟᱣᱟᱱ ᱡᱩᱣᱟᱹᱱ ᱠᱚ? ᱵᱟᱝ, ᱵᱟᱝ, ᱡᱚᱛᱚ ᱠᱚᱜᱮ᱾ ᱱᱤᱛᱚᱜ ᱫᱚ ᱢᱟᱨᱮ ᱠᱷᱚᱱ ᱦᱟᱲᱟᱢ ᱵᱩᱲᱦᱤ, ᱠᱚᱲᱟ ᱠᱩᱲᱤ ᱡᱚᱛᱚ ᱜᱮ ᱱᱤᱛᱚᱜ ᱵᱟᱦᱨᱮ ᱛᱮᱠᱚ ᱪᱟᱞᱟᱜᱼᱟ᱾ ᱢᱮᱱᱠᱷᱟᱱ ᱱᱚᱜᱼᱚᱭ ᱛᱚ ᱱᱚᱰᱮᱢ ᱞᱟᱹᱭ ᱠᱮᱫᱟ ᱡᱮ ᱱᱚᱣᱟ ᱠᱚ ᱯᱟᱹᱴᱷᱩᱣᱟᱹ ᱡᱩᱣᱟᱹᱱ ᱠᱚᱜᱮ ᱱᱚᱣᱟ ᱫᱤᱥ ᱦᱩᱫᱤᱥ ᱮᱢ ᱞᱟᱹᱠᱛᱤ ᱠᱟᱱᱟ ᱡᱮ ᱵᱟᱦᱨᱮ ᱛᱮ ᱴᱟᱺᱰᱤ ᱡᱚᱝ ᱪᱟᱞᱟᱣ ᱞᱮᱱᱠᱷᱟᱱ ᱱᱚᱣᱟ ᱱᱚᱣᱟ ᱚᱥᱩᱵᱤᱫᱷᱟ ᱠᱚ ᱦᱮᱡ ᱫᱟᱲᱮᱭᱟᱜᱼᱟ᱾ ᱦᱮᱸ, ᱡᱩᱣᱟᱹᱱ ᱯᱟᱹᱴᱷᱩᱣᱟᱹ ᱠᱚ ᱥᱮ ᱥᱤᱠᱠᱷᱤᱛᱚ ᱜᱤᱫᱟᱹᱨ ᱠᱚᱦᱚᱸ ᱟᱠᱚ ᱵᱷᱤᱛᱨᱤ ᱨᱮᱦᱚᱸ ᱢᱤᱫᱴᱟᱝ ᱟᱞᱳᱪᱚᱱᱟ ᱜᱟᱞᱢᱟᱨᱟᱣ ᱨᱮᱭᱟᱜ ᱫᱚᱨᱠᱟᱨ ᱦᱮᱱᱟᱜᱼᱟ᱾ ᱢᱤᱫ ᱵᱟᱨ ᱯᱨᱚᱛᱤᱴᱤ ᱟᱛᱳ ᱨᱮᱜᱮ ᱱᱤᱛᱚᱜ ᱫᱚ ᱠᱞᱟᱵᱽ ᱠᱚ ᱦᱮᱱᱟᱜᱼᱟ, ᱠᱞᱟᱵᱽ ᱠᱚ ᱵᱮᱱᱟᱣ ᱠᱟᱫᱟ, ᱜᱟᱶᱛᱟ ᱠᱚ᱾ ᱚᱱᱟ ᱯᱟᱦᱴᱟ ᱠᱷᱚᱱ ᱩᱱᱠᱩ ᱜᱟᱞᱢᱟᱨᱟᱣ ᱜᱚᱴᱟ ᱠᱟᱛᱮᱫ ᱜᱮ ᱱᱚᱣᱟ ᱦᱚᱸ ᱟᱛᱳ ᱚᱲᱟᱜ ᱨᱮᱱ ᱦᱚᱲ ᱠᱚ ᱵᱩᱡᱷᱟᱹᱣ ᱠᱚ ᱞᱟᱹᱠᱛᱤ ᱠᱟᱱᱟ, ᱟᱨ ᱪᱮ ᱵᱟᱦᱨᱮ ᱛᱮ ᱴᱟᱺᱰᱤ ᱡᱚᱝ ᱫᱚ ᱵᱟᱹᱲᱤᱡ ᱜᱮᱭᱟ᱾ ᱥᱚᱸᱜᱮ ᱛᱮ ᱛᱚ ᱥᱚᱨᱠᱟᱨ ᱯᱟᱦᱴᱟ ᱠᱷᱚᱱ ᱱᱚᱣᱟ ᱞᱟᱹᱜᱤᱫ ᱪᱮᱛᱟᱣᱱᱟ ᱛᱚ ᱦᱮᱱᱟᱜ ᱜᱮᱭᱟ, ᱪᱟᱞᱟᱜ ᱠᱟᱱ ᱜᱮᱭᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱜᱚᱢᱠᱮ᱾ ᱱᱚᱜᱼᱚᱭ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱱᱚᱣᱟ ᱪᱮᱛᱟᱣᱱᱟ, ᱱᱚᱣᱟ ᱵᱟᱵᱚᱛ ᱜᱟᱞᱢᱟᱨᱟᱣ ᱪᱟᱞᱟᱜ ᱠᱟᱱᱟ᱾ ᱛᱚ ᱢᱩᱪᱟᱹᱫ ᱨᱮ ᱞᱟᱹᱭ ᱛᱟᱵᱚᱱ ᱢᱮ, ᱟᱢᱟᱜ ᱥᱟᱸᱫᱮᱥ ᱫᱚ ᱪᱮᱫ? ᱤᱧᱟᱹᱜ ᱥᱟᱸᱫᱮᱥ ᱫᱚ ᱵᱟᱦᱨᱮ ᱛᱮ ᱴᱟᱺᱰᱤ ᱡᱚᱝ ᱢᱟ ᱮᱠᱟᱞ ᱜᱮ ᱴᱷᱤᱠ ᱵᱟᱝ ᱠᱟᱱᱟ᱾ ᱵᱟᱦᱨᱮ ᱛᱮ ᱴᱟᱺᱰᱤ ᱡᱚᱝ ᱦᱚᱭᱛᱳ ᱚᱠᱚᱭ ᱵᱟᱹᱦᱩᱲᱤᱭᱟᱹ ᱦᱚᱸ ᱥᱮ ᱢᱤᱫᱴᱟᱝ ᱠᱚᱢ ᱵᱚᱭᱮᱥ ᱠᱩᱲᱤ ᱜᱤᱫᱟᱹᱨ ᱵᱟᱦᱨᱮ ᱛᱮᱭ ᱪᱟᱞᱟᱣᱱᱟ, ᱧᱤᱫᱟᱹ ᱧᱩᱛᱟᱹ ᱦᱚᱸᱠᱚ ᱪᱟᱞᱟᱜ ᱜᱮᱭᱟ, ᱚᱱᱟᱛᱮ ᱵᱤᱧ ᱠᱤᱫᱤᱧ ᱨᱮᱭᱟᱜ ᱵᱚᱛᱚᱨ ᱢᱟ ᱦᱮᱱᱟᱜ ᱜᱮ᱾ ᱵᱟᱹᱲᱤᱡ ᱪᱚᱨᱤᱛᱟᱱ ᱦᱚᱲᱟᱜ ᱦᱚᱸ ᱵᱚᱛᱚᱨ ᱦᱮᱱᱟᱜᱼᱟ, ᱱᱚᱝᱠᱟ ᱦᱚᱸ ᱧᱮᱞ ᱵᱟᱲᱟ ᱦᱩᱭ ᱠᱟᱱᱟ᱾ ᱚᱱᱟ ᱦᱚᱛᱮᱡ ᱛᱮ ᱵᱟᱦᱨᱮ ᱛᱮ ᱪᱟᱞᱟᱜ ᱫᱚ ᱵᱟᱝ ᱴᱷᱤᱠᱟ᱾ ᱟᱨ ᱢᱟᱱᱮ ᱯᱟᱭᱠᱷᱟᱱᱟ, ᱢᱟᱱᱮ ᱠᱟᱛᱷᱟ ᱨᱮ ᱢᱮᱱᱟᱜᱼᱟ, ᱛᱷᱟᱱᱟ, ᱰᱟᱠᱛᱟᱨ ᱠᱷᱟᱱᱟ ᱟᱨ ᱯᱟᱭᱠᱷᱟᱱᱟ, ᱚᱱᱟ ᱨᱮᱭᱟᱜ ᱫᱚ ᱵᱚᱱᱫᱚ ᱵᱟᱹᱱᱩᱜᱼᱟ᱾ ᱱᱚᱣᱟ ᱠᱚ ᱯᱮᱭᱟ ᱡᱤᱱᱤᱥ ᱫᱚ ᱵᱚᱱᱫᱚ ᱵᱟᱹᱱᱩᱜᱼᱟ, ᱡᱮ ᱠᱳᱱᱳ ᱥᱚᱢᱚᱭ, ᱡᱮ ᱠᱳᱱᱳ ᱴᱟᱭᱤᱢ ᱪᱟᱞᱟᱜ ᱦᱩᱭᱩᱜᱼᱟ, ᱧᱤᱫᱟᱹ ᱠᱟᱱ, ᱧᱩᱛᱟᱹ ᱠᱟᱱ᱾ ᱚᱱᱟ ᱞᱮᱠᱟᱛᱮ ᱥᱟᱱᱟᱢ ᱠᱚᱜᱮ ᱴᱟᱺᱰᱤ ᱡᱚᱝ ᱚᱲᱟᱜ ᱵᱮᱱᱟᱣ ᱠᱟᱛᱮᱫ, ᱥᱚᱨᱠᱟᱨ ᱯᱟᱦᱴᱟ ᱢᱟᱭ ᱵᱮᱱᱟᱣᱮᱫ, ᱵᱟᱝ ᱨᱮᱦᱚᱸ ᱚᱱᱠᱟ ᱠᱩᱨᱩᱢᱩᱴᱩ ᱞᱮᱠᱷᱟᱱ ᱟᱯᱱᱟᱨ ᱛᱮᱦᱚᱸ ᱵᱮᱱᱟᱜ ᱜᱮᱭᱟ᱾ ᱡᱮᱦᱮᱛᱩ ᱥᱟᱱᱟᱢ ᱦᱚᱲ ᱜᱮ, ᱡᱚᱛᱚ ᱯᱚᱨᱤᱵᱟᱨ ᱜᱮ ᱚᱲᱟᱜ ᱫᱩᱣᱟᱹᱨ ᱠᱟᱛᱮᱫ ᱵᱚᱱ ᱡᱚᱢ ᱮᱫᱟ, ᱛᱟᱦᱚᱞᱮ ᱢᱤᱫᱴᱟᱝ ᱴᱟᱺᱰᱤ ᱡᱚᱝ ᱚᱲᱟᱜ ᱪᱟᱜ ᱵᱟᱵᱚᱱ ᱵᱮᱱᱟᱣ ᱫᱟᱲᱮᱭᱟᱜᱼᱟ? ᱱᱚᱣᱟ ᱦᱚᱸ ᱢᱤᱫᱴᱟᱝ ᱢᱚᱱᱮ ᱢᱩᱨᱩᱠ ᱦᱩᱭᱩᱜᱼᱟ᱾ ᱡᱮᱦᱮᱛᱩ ᱡᱟᱦᱟᱸᱭᱟᱜ ᱚᱲᱟᱜ ᱵᱟᱹᱱᱩᱜᱼᱟ, ᱩᱱᱠᱩ ᱚᱲᱟᱜ ᱜᱮ ᱵᱮᱱᱟᱣ ᱦᱩᱭᱩᱜ ᱛᱤᱧᱟᱹ, ᱡᱟᱦᱟᱸ ᱵᱷᱟᱵ ᱛᱮᱵᱚᱱ ᱚᱲᱟᱜ ᱫᱩᱣᱟᱹᱨ ᱮᱫᱟ, ᱚᱱᱠᱟ ᱢᱚᱱᱮ ᱠᱟᱛᱮᱫ ᱜᱮ ᱴᱟᱺᱰᱤ ᱡᱚᱝ ᱚᱲᱟᱜ ᱦᱚᱸ ᱡᱮᱢᱚᱱ ᱵᱚᱱ ᱵᱮᱱᱟᱣ ᱢᱟ, ᱱᱚᱣᱟ ᱫᱚ ᱥᱟᱱᱟᱢ ᱠᱚᱣᱟᱜ ᱜᱮ ᱞᱟᱹᱠᱛᱤ ᱠᱟᱱ ᱛᱟᱵᱚᱱᱟ᱾ ᱛᱟᱦᱚᱞᱮ ᱥᱚᱨᱠᱟᱨ ᱯᱟᱦᱴᱟ ᱠᱷᱚᱱ ᱴᱟᱺᱰᱤ ᱡᱚᱝ ᱚᱲᱟᱜ ᱫᱚᱠᱚ ᱡᱩᱛ ᱮᱫᱟ, ᱵᱟᱝ ᱡᱩᱛ ᱞᱮᱠᱷᱟᱱ ᱦᱚᱸ ᱱᱤᱡᱮᱨᱟᱜ ᱛᱟᱹᱜᱤᱫ ᱛᱮ ᱱᱤᱡᱮᱨᱟᱜ ᱚᱲᱟᱜ ᱨᱮ ᱢᱤᱫᱴᱟᱝ ᱴᱟᱺᱰᱤ ᱡᱚᱝ ᱚᱲᱟᱜ ᱫᱚ ᱛᱮᱭᱟᱨ ᱞᱮᱠ ᱚᱵᱚᱥᱥᱳᱭ ᱫᱚᱨᱠᱟᱨ ᱠᱟᱱᱟ᱾ ᱜᱚᱢᱠᱮ, ᱞᱟᱹᱭ ᱛᱟᱵᱚᱱ ᱢᱮ, ᱴᱟᱺᱰᱤ ᱡᱚᱝ ᱚᱲᱟᱜ ᱞᱟᱹᱜᱤᱫ ᱥᱚᱨᱠᱟᱨ ᱟᱹᱛᱩ ᱫᱤᱥᱚᱢ ᱨᱮ ᱚᱠᱟ ᱞᱮᱠᱟᱱᱟᱜ ᱯᱟᱱᱛᱷᱟ ᱠᱚᱭ ᱦᱟᱛᱟᱣ ᱮᱫᱟ? ᱴᱟᱺᱰᱤ ᱡᱚᱝ ᱚᱲᱟᱜ ᱵᱮᱱᱟᱣ ᱞᱟᱹᱜᱤᱫ ᱟᱹᱛᱩ ᱫᱤᱥᱚᱢ ᱨᱮ ᱥᱚᱨᱠᱟᱨ ᱱᱟᱯᱟᱭ ᱠᱟᱹᱢᱤ ᱦᱚᱨᱟᱭ ᱦᱟᱛᱟᱣ ᱟᱠᱟᱫᱟ᱾ ᱵᱤᱥᱮᱥ ᱠᱟᱛᱮ ᱡᱚᱝᱜᱚᱞ ᱢᱚᱦᱚᱞ ᱮᱞᱟᱠᱟ ᱨᱮ, ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱦᱚᱸᱜᱼᱚ ᱱᱚᱣᱟ ᱴᱚᱴᱷᱟ ᱠᱚᱨᱮ ᱫᱚ BPL, APL ᱚᱱᱠᱟ ᱵᱷᱟᱜᱽ ᱠᱟᱛᱮᱫ ᱠᱚ, ᱨᱮᱸᱜᱮᱡ ᱦᱚᱲ ᱡᱟᱦᱟᱸᱭ, ᱩᱱᱠᱩ ᱫᱚ ᱰᱷᱮᱨ ᱠᱟᱭᱛᱮ ᱥᱚᱨᱠᱟᱨ ᱯᱟᱦᱴᱟ ᱠᱷᱚᱱ ᱴᱟᱺᱰᱤ ᱡᱚᱝ ᱚᱲᱟᱜ ᱮ ᱵᱮᱱᱟᱣ ᱟᱠᱚ ᱠᱟᱱᱟ᱾ ᱟᱪᱪᱷᱟ᱾ ᱢᱮᱱ ᱜᱟᱱᱚᱜᱼᱟ, ᱟᱵᱚ ᱚᱱᱟ ᱡᱚᱝᱜᱚᱞ ᱢᱚᱦᱚᱞ ᱮᱞᱟᱠᱟ ᱨᱮᱫᱚ BPL ᱟᱣᱛᱟ ᱨᱮᱱ ᱦᱚᱲ ᱜᱮ ᱰᱷᱮᱨ ᱦᱮᱱᱟᱜ ᱠᱚᱣᱟ᱾ ᱠᱟᱡᱮᱛᱮ ᱚᱫᱷᱤᱠᱟᱝᱥᱚ ᱦᱚᱲ ᱚᱲᱟᱜ ᱠᱚᱨᱮ ᱜᱮ ᱟᱹᱫᱤᱵᱟᱹᱥᱤ ᱴᱚᱴᱷᱟ ᱨᱮ ᱡᱚᱝᱜᱚᱞ ᱢᱚᱦᱚᱞ ᱮᱞᱟᱠᱟ ᱨᱮᱫᱚ ᱴᱟᱺᱰᱤ ᱡᱚᱝ ᱚᱲᱟᱜ ᱠᱚ ᱵᱮᱱᱟᱣ ᱟᱠᱚ ᱠᱟᱱᱟ ᱟᱨ ᱠᱚ ᱵᱮᱱᱟᱣ ᱟᱠᱚ ᱞᱟᱹᱜᱤᱫ᱾ ᱛᱟᱦᱚᱞᱮ BPL ᱜᱟᱛᱟᱠ ᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱴᱟᱺᱰᱤ ᱡᱚᱝ ᱚᱲᱟᱜ ᱥᱚᱨᱠᱟᱨ ᱯᱟᱦᱴᱟ ᱠᱷᱚᱱ ᱠᱚ ᱧᱟᱢ ᱮᱫᱟ᱾ ᱦᱮᱸ, ᱟᱨ ᱡᱟᱦᱟᱸᱭ ᱠᱚᱣᱟᱜ ᱵᱟᱹᱱᱩᱜᱼᱟ BPL, ᱩᱱᱠᱩ ᱫᱚ? ᱩᱱᱠᱩ ᱫᱚ ᱟᱠᱚ ᱛᱮᱦᱚᱸ ᱠᱚ ᱵᱮᱱᱟᱣ ᱮᱫᱟ᱾ ᱱᱚᱜᱼᱚᱭ ᱡᱮ ᱞᱟᱹᱭ ᱠᱮᱫᱟᱢ ᱥᱚᱨᱠᱟᱨ ᱯᱟᱦᱴᱟ ᱠᱷᱚᱱ BPL ᱟᱣᱛᱟ ᱨᱮ ᱡᱟᱦᱟᱸᱭ ᱢᱮᱱᱟᱜ ᱠᱚᱣᱟ, ᱩᱱᱠᱩ ᱜᱮ ᱱᱚᱣᱟ ᱥᱩᱵᱤᱫᱷᱟ ᱠᱚ ᱧᱟᱢ ᱮᱫᱟ᱾ ᱛᱚ ᱱᱚᱣᱟ ᱞᱟᱹᱜᱤᱫ ᱩᱱᱠᱩ ᱚᱠᱟᱨᱮ ᱪᱟᱞᱟᱣ ᱦᱩᱭᱩᱜ ᱛᱟᱠᱚᱣᱟ, ᱥᱮ ᱱᱚᱣᱟ ᱥᱚᱨᱠᱟᱨ ᱯᱟᱦᱴᱟ ᱠᱷᱚᱱ ᱱᱚᱣᱟ ᱡᱮ ᱥᱩᱵᱤᱫᱷᱟ ᱠᱚ ᱧᱟᱢᱚᱜ ᱠᱟᱱᱟ, ᱱᱚᱣᱟ ᱫᱚ ᱚᱠᱟ ᱞᱮᱠᱟ ᱛᱮᱠᱚ ᱵᱩᱡᱷᱟᱹᱣ ᱧᱟᱢᱟ? ᱱᱚᱣᱟ ᱫᱚ ᱯᱚᱧᱪᱟᱭᱮᱛ ᱨᱮ ᱪᱟᱞᱟᱜ ᱦᱩᱭᱩᱜ ᱛᱟᱠᱚᱣᱟ᱾ ᱟᱪᱪᱷᱟ᱾ ᱟᱨ ᱯᱚᱧᱪᱟᱭᱮᱛ ᱠᱚᱣᱟᱜ ᱦᱚᱸ ᱫᱟᱭᱤᱛᱛᱚ ᱦᱮᱱᱟᱜ ᱛᱟᱠᱚᱣᱟ, ᱚᱠᱚᱭ ᱠᱚᱣᱟᱜ ᱴᱟᱺᱰᱤ ᱡᱚᱝ ᱚᱲᱟᱜ ᱦᱮᱱᱟᱜᱼᱟ ᱥᱮ ᱵᱟᱹᱱᱩᱜᱼᱟ, ᱚᱱᱟ ᱠᱚ ᱠᱷᱚᱸᱫᱽᱨᱚᱱ ᱫᱟ᱾ ᱚᱸᱰᱮ ᱠᱚ ᱛᱚᱡᱽᱵᱤᱡᱽ ᱠᱟᱛᱮ ᱠᱚ ᱧᱮᱞ ᱫᱟ ᱟᱹᱛᱩ ᱚᱲᱟᱜ ᱨᱮ ᱚᱠᱚᱭ ᱠᱚᱣᱟᱜ ᱵᱟᱹᱱᱩᱜᱼᱟ, ᱥᱮ ᱩᱱᱤ ᱵᱮᱱᱟᱣᱟᱭ ᱞᱟᱹᱠᱛᱤ ᱦᱮᱱᱟᱜᱼᱟ ᱥᱮ ᱵᱟᱝ, ᱪᱮᱫ ᱞᱮᱠᱟᱱ ᱚᱵᱚᱥᱛᱷᱟᱱ ᱦᱚᱲ ᱠᱟᱱᱟᱭ᱾ ᱚᱱᱟ ᱞᱮᱠᱟᱛᱮ ᱯᱚᱧᱪᱟᱭᱮᱛ ᱨᱮᱭᱟᱜ ᱦᱚᱸ ᱫᱟᱭᱤᱛᱛᱚ ᱦᱮᱱᱟᱜ ᱛᱟᱠᱚᱣᱟ᱾ ᱱᱚᱣᱟ ᱞᱟᱹᱜᱤᱫ ᱯᱚᱧᱪᱟᱭᱮᱛ ᱡᱟᱦᱟᱱᱟᱜ ᱠᱟᱜᱚᱡᱽ ᱠᱚᱠᱚ ᱦᱟᱛᱟᱣ ᱮᱫᱟ ᱥᱮ ᱴᱟᱠᱟ ᱯᱩᱭᱥᱟᱹ ᱠᱚ ᱦᱟᱛᱟᱣ ᱮᱫᱟ ᱱᱩᱠᱩ ᱦᱚᱲ ᱴᱷᱮᱱ ᱠᱷᱚᱱ? ᱥᱮ ᱚᱱᱠᱟᱱᱟᱜ? ᱵᱟᱝ, ᱚᱱᱠᱟᱱ ᱠᱟᱛᱷᱟ ᱫᱚ ᱱᱤᱛᱚᱜ ᱦᱟᱹᱵᱤᱡ ᱛᱮ ᱡᱟᱦᱟᱸᱭ ᱠᱚ ᱵᱮᱱᱟᱣ ᱠᱟᱱᱟ, ᱚᱱᱠᱟ ᱫᱚ ᱵᱟᱝ ᱟᱸᱡᱚᱢ ᱠᱟᱱᱟ᱾ ᱱᱤᱡᱮᱨᱟᱜ ᱡᱮ ᱡᱟᱨ ᱮᱞᱟᱠᱟ ᱨᱮᱱᱟᱜ ᱯᱚᱧᱪᱟᱭᱮᱛ ᱚᱯᱷᱤᱥ ᱨᱮ ᱪᱟᱞᱟᱣ ᱞᱮᱱᱠᱷᱟᱱ ᱜᱮ ᱱᱚᱣᱟ ᱵᱟᱵᱚᱛ ᱛᱮ ᱡᱷᱚᱛᱚᱢ ᱵᱟᱰᱟᱭ ᱧᱟᱢᱚᱜᱼᱟ᱾ ᱥᱚᱴᱷᱤᱠ ᱠᱟᱛᱷᱟ ᱵᱟᱰᱟᱭ ᱧᱟᱢᱚᱜᱼᱟ᱾ ᱵᱟᱦᱨᱮ ᱛᱮ ᱴᱟᱺᱰᱤ ᱡᱚᱝ ᱦᱟᱹᱯᱤᱫ ᱞᱟᱹᱜᱤᱫ ᱪᱮᱛᱟᱣᱱᱟ, ᱱᱚᱣᱟ ᱥᱟᱛᱟᱢ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ ᱜᱚᱢᱠᱮ᱾ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱵᱟᱦᱨᱮ ᱛᱮ ᱴᱟᱺᱰᱤ ᱡᱚᱝ ᱵᱟᱵᱚᱛ ᱦᱟᱹᱯᱤᱫ ᱠᱟᱜ, ᱱᱚᱣᱟ ᱵᱟᱵᱚᱛ ᱛᱮ ᱵᱟᱞᱤᱥᱚᱨ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚ ᱛᱟᱦᱮᱸ ᱠᱟᱱᱟ ᱥᱤᱛᱟᱹᱨᱟᱢ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱨᱮ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱠᱮᱥᱚᱵ ᱪᱚᱱᱫᱨᱚ ᱥᱚᱨᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱠᱚᱣᱢᱤ ᱮᱠᱛᱟ ᱵᱟᱵᱚᱫ ᱛᱮ ᱛᱷᱩᱛᱤ, ᱛᱷᱩᱛᱤᱭᱟᱭ ᱡᱳᱥᱮᱯᱷᱤᱱ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾